ᱚᱱᱟ ᱚᱪᱚᱜ ᱛᱟᱢ, ᱵᱟᱠᱷᱟᱡ ᱤᱧ ᱵᱟᱹᱧ ᱞᱟᱹᱭᱟ ᱡᱮ ᱤᱨᱤᱞ ᱠᱚᱲᱟ ᱠᱟᱱ ᱛᱤᱧᱟᱹ ᱢᱮᱱᱛᱮ᱾ ᱥᱮᱴᱮᱨ ᱱᱟᱞᱤᱧ ᱫᱷᱟᱞᱵᱷᱩᱢᱜᱚᱲ, ᱟᱨ ᱵᱟᱥ ᱥᱴᱮᱱᱰ ᱠᱷᱚᱱᱟᱜ ᱱᱚᱜᱼᱚᱭ ᱨᱮᱞᱣᱮ ᱥᱴᱮᱥᱚᱱ ᱛᱟᱲᱟᱢ ᱛᱟᱲᱟᱢ ᱛᱮᱞᱤᱧ ᱦᱮᱡ ᱮᱱᱟ᱾ ᱡᱚᱦᱟᱨᱟᱢ ᱠᱟᱱᱟ, ᱞᱟᱹᱭᱟ ᱩᱰᱩᱠ ᱠᱟᱹᱧ ᱢᱮ᱾ ᱡᱚᱦᱟᱨ ᱜᱮ ᱥᱟᱱᱟᱢ ᱠᱚ, ᱟᱨ ᱡᱚᱛᱚ ᱦᱚᱲ ᱚᱠᱟ ᱞᱮᱠᱟ ᱢᱮᱱᱟᱜ ᱯᱮ ᱛᱟᱵᱚᱱᱟ? ᱟᱥᱚᱜ ᱟᱹᱧ ᱡᱚᱛᱚ ᱦᱚᱲ ᱱᱟᱯᱟᱭ ᱨᱮᱜᱮ ᱛᱟᱦᱮᱸ ᱠᱚᱜᱼᱟ ᱯᱮ, ᱟᱨ ᱤᱧ ᱦᱚᱸ ᱱᱟᱜ ᱯᱩᱨᱟᱹ ᱱᱟᱯᱟᱭ ᱨᱮᱜᱮ ᱢᱤᱱᱟᱹᱧᱟ᱾ ᱟᱨ ᱡᱚᱛᱚ ᱠᱷᱚᱱᱟᱜ ᱢᱟᱲᱟᱝ ᱛᱮ ᱡᱟᱣ ᱞᱮᱠᱟ, ᱛᱮᱦᱮᱧᱟᱜ ᱢᱤᱫ ᱱᱟᱣᱟ ᱵᱞᱚᱜ ᱥᱟᱶᱛᱮ ᱥᱚᱨᱮᱱ ᱵᱨᱚᱫᱟᱨ ᱵᱞᱚᱜᱥ ᱭᱩᱴᱩᱵᱽ ᱪᱮᱱᱮᱞ ᱛᱮ ᱟᱯᱮ ᱠᱚᱣᱟᱜ ᱟᱛᱟᱝ ᱫᱟᱨᱟᱢ᱾ ᱛᱚ ᱦᱚᱞᱟ ᱢᱟ ᱵᱞᱚᱜ ᱵᱟᱝ ᱦᱮᱡ ᱠᱟᱱᱟ, ᱛᱚ ᱛᱮᱦᱮᱧ ᱜᱮ ᱱᱤᱛ ᱮᱦᱚᱵ ᱤᱧ᱾ ᱛᱚ ᱧᱮᱞᱤᱧ ᱠᱟᱱᱟ ᱯᱮ, ᱯᱩᱨᱟᱹ ᱥᱚᱡᱽ ᱥᱟᱯᱲᱟᱣ ᱨᱮᱰᱤ, ᱟᱨ ᱱᱚᱜᱼᱚᱭ ᱫᱮᱭᱟᱨᱮ ᱠᱷᱟᱹᱰᱩ ᱠᱟᱱ ᱤᱧᱟᱹᱜ ᱵᱮᱜᱽ, ᱟᱨ ᱪᱟᱞᱟᱜ ᱠᱟᱹᱱᱟᱹᱧ ᱛᱮᱦᱮᱧ ᱫᱚ ᱜᱷᱟᱴᱥᱤᱞᱟᱹ᱾ ᱢᱟᱱᱮ ᱤᱧ ᱯᱷᱳᱨᱛᱷ ᱥᱮᱢᱮᱥᱴᱟᱨ ᱨᱮᱱᱟᱜ ᱟᱞᱮᱭᱟᱜ ᱢᱟᱱᱮ ᱛᱚ ᱯᱷᱚᱨᱢ ᱯᱷᱤᱞᱟᱯ ᱦᱩᱭᱩᱜ ᱠᱟᱱᱟ ᱛᱚ, ᱟᱨ ᱱᱚᱜᱼᱚᱭ 18 ᱛᱟᱹᱨᱤᱠᱷ, 20 ᱛᱟᱹᱨᱤᱠᱷ ᱯᱚᱨᱮ ᱠᱷᱟᱱ ᱞᱮᱴ ᱯᱷᱤ ᱞᱟᱜᱟᱣ ᱟᱞᱮᱭᱟ᱾ ᱛᱚ ᱚᱱᱟ ᱠᱷᱟᱹᱛᱤᱨ ᱛᱮᱦᱮᱧ ᱪᱟᱞᱟᱜ ᱠᱟᱹᱱᱟᱹᱧ᱾ ᱦᱚᱞᱟ ᱢᱟᱦᱫᱮᱨ ᱢᱟ ᱦᱩᱲᱩ ᱤᱨ ᱨᱮ ᱯᱩᱨᱟᱹ ᱵᱷᱤᱲ ᱛᱟᱦᱮᱸ ᱠᱟᱹᱱᱟᱹᱧ, ᱟᱨ ᱟᱡ ᱢᱟ ᱪᱟᱞᱟᱣ ᱠᱟᱱᱟᱭ ᱠᱞᱟᱵᱽ ᱛᱮ, ᱮᱱᱠᱷᱟᱱ ᱤᱧ ᱮᱠᱞᱟ ᱜᱮ ᱪᱟᱞᱟᱜ ᱠᱟᱹᱱᱟᱹᱧ, ᱜᱚᱲᱚ ᱵᱟᱝ ᱫᱟᱲᱮᱭᱟᱹᱧᱟ᱾ ᱟᱨ ᱜᱷᱟᱴᱥᱤᱞᱟᱹ ᱨᱮ ᱢᱤᱫᱴᱤᱡ ᱜᱟᱛᱮ ᱢᱮᱱᱟᱭ ᱛᱤᱧᱟᱹ, ᱛᱚ ᱩᱱᱤ ᱢᱮᱛᱟ ᱠᱟᱫᱮᱭᱟᱹᱧ ᱛᱟᱺᱜᱤᱧ ᱢᱮ ᱱᱟᱦᱟᱜ, ᱢᱟᱱᱮ ᱱᱚᱰᱮᱱᱤᱡ ᱠᱟᱱ ᱜᱮ, ᱜᱷᱟᱴᱥᱤᱞᱟᱹ ᱪᱟᱞᱟᱣ ᱠᱟᱱᱟᱭ, ᱛᱚ ᱛᱟᱺᱜᱤᱧᱟ ᱱᱟᱦᱟᱜ, ᱩᱱᱤ ᱥᱟᱶ ᱛᱮᱜᱮ ᱛᱚ ᱧᱟᱯᱟᱢ ᱠᱟᱛᱮ ᱱᱟᱦᱟᱜ ᱠᱚᱨᱟᱣᱟᱹᱧ ᱟᱨ ᱛᱟᱨᱯᱚᱨᱮ ᱨᱩᱣᱟᱹᱲ ᱦᱤᱡᱩᱜ ᱟᱹᱧ᱾ ᱟᱨ ᱛᱚ ᱪᱚᱞᱚ ᱱᱤᱛ ᱫᱚ ᱪᱟᱞᱟᱣ ᱩᱛᱟᱹᱨ ᱞᱮᱱ ᱜᱮ, ᱚᱠᱛᱚ ᱠᱷᱚᱱ 10ᱴᱟ ᱦᱩᱭᱱᱟ ᱛᱚ, ᱟᱨ ᱟᱭᱳ ᱛᱟᱹᱠᱤᱱ ᱫᱚ ᱪᱟᱞᱟᱣ ᱠᱟᱱᱟ ᱠᱤᱱ ᱦᱩᱲᱩ ᱛᱚᱞ ᱡᱟᱹᱱᱤᱡ ᱠᱷᱟᱱ ᱫᱚ, ᱟᱨ ᱛᱮᱦᱮᱧ ᱫᱚ ᱵᱟᱹᱧ ᱪᱟᱞᱟᱜ ᱠᱟᱱᱟ ᱵᱟᱹᱫᱽ᱾ ᱛᱚ ᱪᱚᱞᱚ ᱚᱱᱛᱮ ᱨᱮ ᱠᱟᱹᱢᱤ ᱦᱮᱱᱟᱜᱼᱟ, ᱚᱱᱟ ᱦᱚᱸᱛᱚ ᱠᱚᱨᱟᱣ ᱜᱮ ᱦᱩᱭᱩᱜᱼᱟ ᱛᱚ᱾ ᱧᱮᱞ ᱠᱟᱱᱟ ᱯᱮ ᱛᱚ, ᱤᱧ ᱯᱟᱸᱡᱟ ᱨᱮᱜᱮ ᱦᱮᱱᱟᱭᱟ, ᱚᱱᱟ ᱪᱚᱯᱯᱚᱞ ᱠᱚ ᱤᱧᱟᱹᱜ ᱜᱮ ᱦᱚᱨᱚᱜ ᱠᱟᱱᱟᱭ᱾ ᱟᱨ ᱞᱮ ᱚᱠᱟᱛᱮ ᱪᱟᱞᱟᱜ ᱠᱟᱱᱟᱢ, ᱚᱠᱟᱛᱮ ᱪᱟᱞᱟᱜ ᱠᱟᱱᱟᱢ ᱞᱟᱹᱭᱮᱜᱼᱟᱭ᱾ ᱦᱚᱸ, ᱥᱟᱵ, ᱪᱚᱞᱚ, ᱪᱚᱞᱚ, ᱦᱟᱸᱰᱮ ᱥᱤᱢ ᱥᱤᱧ ᱴᱚ᱾ ᱱᱚᱰᱮ ᱵᱟᱨᱭᱟ ᱥᱤᱢ ᱢᱮᱱᱟᱜ ᱠᱤᱱᱟ, ᱯᱳᱞᱴᱨᱤ᱾ ᱛᱚ ᱩᱱᱠᱤᱱ ᱡᱚᱢᱟᱜ ᱪᱟᱵᱟ ᱟᱠᱟᱱ ᱛᱟᱹᱠᱤᱱᱟ᱾ ᱛᱚ ᱱᱚᱰᱮ ᱥᱤᱧ ᱦᱚᱴᱚ ᱠᱟᱹᱠᱤᱱᱟᱹᱧ, ᱥᱩᱠᱨᱤ ᱠᱚᱠᱚ ᱵᱚᱞᱚ ᱟᱹᱠᱤᱱᱟ, ᱵᱟᱠᱷᱟᱱ ᱥᱩᱸᱫᱟᱹᱲ ᱟᱹᱠᱤᱱᱟ ᱠᱚ᱾ ᱱᱚᱜᱼᱚᱭ ᱛᱤᱧ ᱥᱟᱭᱠᱮᱞ, ᱱᱚᱣᱟ ᱛᱮᱜᱮ ᱵᱟᱥ ᱥᱴᱮᱱᱰ ᱦᱟᱹᱨᱤᱡ ᱫᱚ ᱪᱟᱞᱟᱜ ᱟᱹᱧ, ᱦᱟᱱᱛᱮ ᱫᱚ ᱵᱟᱥ ᱛᱮ ᱱᱟᱦᱟᱜ᱾ ᱱᱤᱛᱚᱜ ᱫᱚ ᱵᱟᱥ ᱨᱮ ᱫᱮᱡ ᱠᱟᱹᱱᱟᱹᱧ, ᱥᱮᱴᱮᱨ ᱟᱠᱟᱱᱟ ᱛᱷᱟᱱᱟ᱾ ᱱᱤᱛᱚᱜ ᱥᱮᱴᱮᱨ ᱱᱟᱹᱧ ᱜᱷᱟᱴᱥᱤᱞᱟᱹ, ᱚᱸᱰᱮ ᱯᱷᱩᱞᱰᱩᱝᱨᱤ ᱨᱮ ᱟᱬᱜᱚᱭᱮᱱᱟᱹᱧ ᱟᱨ ᱱᱤᱛᱚᱜ ᱪᱟᱞᱟᱜ ᱠᱟᱹᱱᱟᱹᱧ ᱛᱟᱲᱟᱢ ᱛᱟᱲᱟᱢ ᱛᱮ ᱚᱱᱛᱮ ᱠᱚᱞᱮᱡᱽ ᱥᱮᱱ᱾ ᱠᱚᱞᱮᱡᱽ ᱞᱟᱛᱟᱨ ᱥᱮᱫ ᱨᱮᱜᱮ ᱱᱟᱦᱟᱜ ᱚᱱᱞᱟᱭᱤᱱ ᱫᱚ᱾ ᱠᱚᱞᱮᱡᱽ ᱢᱤᱫ ᱜᱷᱟᱹᱲᱤᱡ ᱵᱚᱞᱚ ᱛᱚᱨᱟ ᱞᱮᱱ ᱛᱟᱦᱮᱱᱟᱞᱤᱧ, ᱱᱩᱭ ᱚᱸᱰᱮ ᱛᱟᱦᱮᱸ ᱠᱟᱱᱟᱭ ᱛᱚ, ᱚᱱᱟᱛᱮ ᱱᱩᱭ ᱧᱟᱢ ᱠᱮᱫᱮᱭᱟᱹᱧ᱾ ᱮᱱᱟᱱ ᱨᱮ ᱞᱟᱹᱭᱟᱫ ᱯᱮ ᱛᱟᱦᱮᱱᱟᱹᱧ ᱛᱚ, ᱜᱟᱛᱮ ᱢᱮᱱᱟᱭ ᱛᱤᱧᱟ ᱜᱷᱟᱴᱥᱤᱞᱟᱹ ᱨᱮ, ᱛᱚ ᱱᱩᱭ ᱜᱮ ᱧᱟᱢ ᱠᱮᱫᱮᱞᱤᱧ ᱟᱨ ᱪᱟᱞᱟᱜ ᱠᱟᱱᱟᱞᱤᱧ ᱚᱸᱰᱮ ᱩᱛᱟᱹᱨ᱾ ᱛᱚ ᱪᱚᱞᱚ, ᱪᱟᱞᱟᱣ ᱞᱮᱱ ᱜᱮᱵᱚᱱ᱾ ᱥᱮᱴᱮᱨ ᱱᱟᱞᱤᱧ ᱱᱚᱜᱼᱚᱭ ᱱᱚᱰᱮ᱾ ᱚᱱᱟ ᱚᱪᱚᱜ ᱛᱟᱢ, ᱚᱱᱟ ᱚᱪᱚᱜ ᱛᱟᱢ, ᱵᱟᱠᱷᱟᱡ ᱤᱧ ᱵᱟᱹᱧ ᱞᱟᱹᱭᱟ ᱡᱮ ᱤᱨᱤᱞ ᱠᱚᱲᱟ ᱠᱟᱱ ᱛᱤᱧᱟᱹ ᱢᱮᱱᱛᱮ᱾ ᱩᱱᱟᱹᱜ ᱞᱟᱡᱟᱜ ᱠᱟᱱᱟ, ᱞᱟᱡᱟᱣ ᱜᱮ ᱵᱩᱡᱷᱟᱹᱣᱮᱫᱼᱟ ᱤᱧ ᱦᱚᱸ ᱟᱢ ᱧᱮᱞᱛᱮ᱾ ᱟᱪᱪᱷᱟ, ᱴᱷᱤᱠ ᱜᱮᱭᱟ, ᱩᱱᱤ ᱫᱚ ᱞᱟᱡᱟᱣ ᱦᱚᱪᱚᱱᱟ, ᱤᱧ ᱪᱟᱞᱟᱣ ᱞᱮᱱ ᱜᱮ ᱵᱷᱤᱛᱤᱨ ᱥᱮᱫ᱾ ᱚᱸᱰᱮᱱᱟᱜ ᱠᱟᱹᱢᱤ ᱠᱚᱢᱟ ᱦᱩᱭᱱᱟ, ᱟᱨ ᱱᱤᱛᱚᱜ ᱱᱚᱜᱼᱚᱭ 12:30 ᱦᱩᱭ ᱜᱚᱫ ᱮᱱᱟ᱾ ᱟᱫᱚ ᱢᱮᱱᱮᱫ ᱛᱟᱦᱮᱱᱟᱞᱤᱧ ᱴᱨᱮᱱ ᱛᱮᱞᱤᱧ ᱪᱟᱞᱟᱜᱼᱟ, ᱢᱮᱱᱠᱷᱟᱱ ᱴᱨᱮᱱ ᱢᱟ ᱦᱟᱱᱮ 2ᱴᱟ, ᱛᱚ ᱩᱱᱟᱹᱜ ᱜᱷᱟᱹᱲᱤᱡ ᱪᱮᱫᱟᱜ ᱞᱤᱧ ᱛᱟᱦᱮᱱᱟ ᱨᱮᱸᱜᱮᱡ ᱛᱮ? ᱮᱱᱠᱷᱟᱱ ᱵᱟᱥ ᱛᱮᱜᱮᱞᱤᱧ ᱨᱩᱣᱟᱹᱲᱟ᱾ ᱚᱱᱟᱛᱮ ᱱᱤᱛᱚᱜ ᱛᱟᱲᱟᱢ ᱛᱟᱲᱟᱢ ᱛᱮᱞᱤᱧ ᱪᱟᱞᱟᱜ ᱠᱟᱱᱟ ᱵᱟᱥ ᱥᱴᱮᱱᱰ᱾ ᱟᱨ ᱱᱩᱭ ᱢᱟ ᱥᱮᱛᱟᱜ ᱨᱮ ᱦᱮᱡ ᱠᱟᱱᱟ, ᱨᱮᱸᱜᱮᱡ ᱠᱟᱱᱟ, ᱛᱚ ᱞᱟᱹᱭᱟᱭ ᱡᱟᱦᱟᱱᱟᱜ ᱡᱚᱢ ᱟᱞᱟᱝ᱾ ᱛᱚ ᱧᱮᱞ ᱜᱮ ᱱᱟᱦᱟᱜ ᱪᱮᱫ ᱡᱚᱢᱮᱭᱟᱞᱤᱧ ᱥᱮ ᱵᱟᱝᱟ᱾ ᱱᱚᱜᱼᱚᱭ ᱱᱤᱭᱟᱹ ᱞᱤᱧ ᱡᱚᱢᱮᱜᱼᱟ, ᱤᱰᱞᱤ ᱵᱚᱲᱟ ᱥᱮ ᱪᱮᱫ ᱠᱚ ᱢᱮᱱᱟ᱾ ᱵᱟᱥ ᱥᱴᱮᱱᱰ ᱥᱩᱨ ᱨᱮᱜᱮ, ᱢᱟᱱᱮ ᱵᱟᱥ ᱥᱴᱮᱱᱰ ᱠᱷᱚᱱᱟᱜ ᱱᱤᱭᱟᱹ ᱯᱟᱥᱴᱟ ᱨᱳᱰ ᱱᱤᱭᱟᱹ ᱫᱷᱟᱨᱮ ᱜᱮ᱾ ᱛᱚ ᱡᱚᱢ ᱞᱮᱜᱮ ᱞᱤᱧ ᱱᱤᱛᱚᱜ ᱫᱚ᱾ ᱟᱨ ᱡᱚᱛᱚ ᱠᱷᱚᱱᱟᱜ ᱢᱟᱲᱟᱝ ᱨᱮ ᱱᱚᱜᱼᱚᱭ ᱰᱨᱟᱭᱵᱷᱟᱨ ᱥᱩᱨ ᱨᱮ ᱫᱩᱲᱩᱵ ᱠᱟᱱᱟᱭ, ᱱᱤᱛᱚᱜ ᱫᱚ ᱨᱩᱣᱟᱹᱲ ᱠᱟᱱᱟᱞᱤᱧ ᱚᱲᱟᱜ ᱛᱮ᱾ ᱫᱚ ᱚᱱᱛᱮ ᱨᱮ ᱩᱱᱤ ᱠᱚᱪᱟ ᱥᱮᱫ ᱨᱮ᱾ ᱥᱮᱴᱮᱨ ᱱᱟᱞᱤᱧ ᱫᱷᱟᱞᱵᱷᱩᱢᱜᱚᱲ᱾ ᱟᱨ ᱵᱟᱥ ᱥᱴᱮᱱᱰ ᱠᱷᱚᱱᱟᱜ ᱱᱚᱜᱼᱚᱭ ᱨᱮᱞᱣᱮ ᱥᱴᱮᱥᱚᱱ ᱛᱟᱲᱟᱢ ᱛᱟᱲᱟᱢ ᱛᱮᱞᱤᱧ ᱦᱮᱡ ᱮᱱᱟ᱾ ᱱᱤᱛᱚᱜ ᱫᱚ ᱦᱟᱱᱟ ᱫᱷᱟᱨᱮ ᱞᱤᱧ ᱪᱟᱞᱟᱜ ᱠᱟᱱᱟ ᱥᱟᱭᱠᱮᱞ ᱴᱷᱮᱱ, ᱵᱟᱱᱟ ᱦᱚᱲᱟᱜ ᱥᱟᱭᱠᱮᱞ ᱚᱸᱰᱮ ᱜᱮ, ᱱᱩᱭᱟᱜ ᱦᱚᱸ ᱟᱨ ᱤᱧᱟᱹᱜ ᱦᱚᱸ᱾ ᱪᱚᱞᱚ, ᱟᱨ ᱱᱤᱛᱚᱜ ᱱᱚᱣᱟ ᱫᱟᱹᱲᱟᱹᱝ ᱚᱸᱰᱮ ᱥᱤᱲᱤ ᱨᱮ ᱨᱟᱠᱟᱵ ᱠᱟᱱᱟᱞᱤᱧ᱾ ᱨᱮᱸᱜᱮᱡ ᱠᱟᱱᱟ᱾ ᱟᱨ ᱤᱧᱟᱹᱜ ᱢᱮᱫᱦᱟ ᱢᱟᱛᱚ ᱧᱮᱞᱮᱫ ᱜᱮᱭᱟ ᱯᱮ ᱛᱚ, ᱪᱮᱫ ᱞᱮᱠᱟ ᱰᱟᱦᱟ ᱰᱚᱦᱮ ᱧᱮᱞᱚᱜ ᱠᱟᱱᱟ ᱥᱮ, ᱪᱤᱞᱤ ᱠᱚᱪᱚ ᱚᱢᱚᱱ ᱯᱮᱨᱮᱡ ᱟᱠᱟᱫᱤᱧᱟ ᱠᱚ᱾ ᱥᱮᱴᱮᱨ ᱱᱟᱹᱧ ᱚᱲᱟᱜ ᱛᱮ ᱟᱨ 2ᱴᱟ ᱠᱚᱧ ᱥᱟᱲᱟ ᱟᱹᱜᱩ ᱠᱮᱜᱼᱟ᱾ ᱟᱹᱰᱤ ᱡᱳᱨ ᱫᱟᱠᱟ ᱠᱚ ᱨᱮᱸᱜᱮᱡ ᱟᱹᱜᱩ ᱠᱤᱫᱤᱧᱟ᱾ ᱟᱨ ᱱᱩᱭ ᱫᱚ ᱦᱮᱡ ᱛᱚᱨᱟᱧ ᱧᱟᱢ ᱠᱟᱫᱮᱭᱟ ᱡᱟᱹᱯᱤᱫ ᱩᱭᱩ ᱯᱚᱴᱚᱢ ᱠᱟᱛᱮ, ᱚᱱᱟ ᱦᱚᱸ ᱱᱚᱜᱼᱚᱭ ᱠᱚᱢᱵᱚᱞ ᱠᱚ ᱠᱷᱟᱹᱞᱤ ᱡᱟᱹᱯᱤᱫ ᱟᱨ ᱡᱟᱹᱯᱤᱫ, ᱪᱮᱫ ᱦᱚᱸ ᱵᱟᱝ ᱠᱟᱹᱢᱤ ᱠᱟᱫᱟ᱾ ᱟᱹᱜᱩ ᱛᱚᱨᱟ ᱠᱟᱜ ᱟᱹᱧ ᱱᱚᱜᱼᱚᱭ, ᱟᱨ ᱱᱚᱜᱼᱚ ᱱᱟ ᱠᱚ ᱟᱹᱜᱩ ᱛᱚᱨᱟ ᱠᱟᱜ ᱟᱹᱧ᱾ ᱱᱤᱭᱟᱹ ᱫᱚ ᱠᱟᱱᱟ ᱪᱷᱳᱞᱟ, ᱱᱚᱣᱟ ᱫᱚ ᱠᱮᱞᱟ, ᱚᱱᱟ 10 ᱴᱟᱠᱟ ᱨᱮᱱᱟᱜ ᱯᱮᱭᱟ ᱠᱚ ᱮᱢ ᱠᱟᱫᱤᱧᱟ᱾ ᱟᱨ ᱱᱚᱣᱟ ᱫᱚ ᱪᱮᱫ? ᱯᱟᱱᱤᱨ ᱯᱷᱚᱞ᱾ ᱞᱟᱹᱭᱟ ᱠᱚ ᱡᱚᱢ ᱵᱮᱥᱟ, ᱛᱚ ᱟᱹᱜᱩ ᱠᱮᱜ ᱟᱹᱧ 10 ᱴᱟᱠᱟ ᱨᱮᱱᱟᱜ ᱢᱤᱫ ᱯᱩᱣᱟᱹ᱾ ᱟᱨ ᱱᱚᱜᱼᱚᱭ ᱱᱚᱱᱛᱮ ᱨᱮ ᱪᱮᱫ ᱠᱚ ᱠᱟᱱ ᱪᱚ ᱱᱚᱣᱟ ᱫᱚ? ᱵᱮᱥ ᱵᱟᱹᱧ ᱴᱷᱤᱠᱟᱹᱭᱟ᱾ ᱛᱟᱦᱞᱮ ᱢᱟ ᱚᱱᱟ ᱠᱚ ᱵᱟᱢ ᱡᱚᱢᱟ? ᱵᱟᱝ ᱜᱮ, ᱵᱟᱹᱧ ᱡᱚᱢᱟ᱾ ᱴᱷᱤᱠ ᱜᱮᱭᱟ, ᱤᱧ ᱜᱤᱧ ᱡᱚᱢ ᱪᱟᱵᱟᱭᱟ ᱮᱠᱞᱟ ᱛᱮ᱾ ᱠᱷᱟᱹᱞᱤ ᱨᱮᱜᱮᱢ ᱠᱷᱩᱜ ᱠᱟᱱᱟ᱾ ᱠᱷᱟᱹᱞᱤ ᱠᱚᱫᱚ ᱵᱟᱝ, ᱥᱟᱹᱨᱤ ᱥᱟᱹᱨᱤ᱾ ᱦᱮᱸ᱾ ᱚᱠᱟ ᱞᱮᱠᱟ? ᱟᱢ ᱯᱟᱨᱚᱢ ᱢᱮᱥᱮ᱾ ᱦᱤᱡᱩᱜ, ᱯᱟᱨᱚᱢ᱾ ᱦᱤᱡᱩᱜ, ᱯᱟᱨᱚᱢ ᱢᱟ, ᱛᱤᱨᱯᱤᱧ ᱠᱷᱩᱞᱟᱹᱣ ᱮᱱᱟ᱾ ᱯᱟᱨᱚᱢ᱾ ᱟᱢ ᱱᱤᱛᱚᱜ ᱢᱟ ᱵᱟᱝ, ᱟᱢ ᱢᱟ᱾ ᱪᱤᱠᱟᱹ ᱚᱰᱚᱠᱚᱜ ᱟᱢ? ᱢᱟ, ᱪᱤᱠᱟᱹᱛᱮ ᱢᱟ᱾ ᱦᱤᱡᱩᱜ ᱢᱮ, ᱛᱚᱠᱷᱚᱱ ᱵᱟᱝ ᱧᱟᱢᱚᱜᱼᱟ᱾ ᱪᱟᱵᱟ ᱟᱠᱟᱱᱟ᱾ ᱦᱟᱱ, ᱚᱱᱟ ᱜᱩᱸᱰᱟᱹ ᱜᱩᱸᱰᱟᱹ ᱥᱟᱨᱮᱡ ᱠᱟᱱᱟ, ᱚᱱᱟ ᱵᱟᱹᱧ ᱢᱟᱜᱟᱜ ᱠᱟᱱᱟ᱾ देखिए, ये आईफोन है और इससे हम अभी वीडियो होंगे। ले, ले, कर। Left, left. अच्छा। चलो, मोटरसाइकिल बैक करो, चलो। Photo, photo, photo. ᱡᱚᱦᱟᱨᱟᱢ ᱠᱟᱱᱟ, ᱞᱟᱹᱭᱟ ᱩᱰᱩᱠ ᱠᱟᱹᱧ ᱢᱮ᱾ साइकिल बैक करो, चलो। साइकिल लेके आ रहे। ᱟᱞᱚ ᱚᱱᱠᱟᱭᱟᱢ ᱥᱮ᱾ ᱢᱟ ᱯᱷᱳᱴᱳᱭᱮᱢ᱾ ᱪᱮᱫ ᱞᱮᱠᱟ ᱯᱷᱳᱴᱳ? ᱢᱟᱥᱮ ᱤᱧ ᱯᱷᱳᱴᱳᱧ ᱢᱮ᱾ ᱟᱭᱳ, ᱚᱱᱠᱟ ᱯᱷᱳᱴᱳ? ᱢᱟ ᱯᱷᱳᱴᱳ᱾ ᱳ, ᱪᱚᱝ᱾